ᱫᱷᱚᱨᱚᱢ ᱵᱚᱱ ᱫᱚᱦᱚᱭᱟ᱾ ᱟᱪᱪᱷᱟ, ᱦᱟᱯᱮ, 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 ᱨᱟᱡᱽ ᱯᱟᱹᱨᱥᱤ ᱵᱚᱱ ᱫᱚᱦᱚᱭᱟ᱾ ᱦᱟᱯᱮ, ᱦᱟᱯᱮ, ᱛᱷᱤᱨ ᱞᱮᱱ᱾ ᱟᱪᱪᱷᱟ, ᱟᱢ ᱫᱚ ᱥᱟᱶᱛᱟ ᱢᱟᱹᱡᱷᱤ ᱞᱮ ᱵᱮᱱᱟᱣ ᱞᱮᱫ ᱢᱮᱭᱟ ᱥᱮ ᱥᱮᱸᱜᱮᱞ ᱢᱟᱹᱡᱷᱤ ᱞᱮ ᱵᱮᱱᱟᱣ ᱞᱮᱫ ᱢᱮᱭᱟ? ᱚᱱᱟ ᱠᱷᱟᱴᱚ ᱛᱮ ᱞᱟᱹᱭ ᱢᱮ᱾ ᱦᱳᱭ, ᱵᱟᱝ, ᱟᱫᱚ ᱡᱟᱦᱟᱸ ᱵᱚᱱ ᱛᱮᱭᱟᱨ ᱠᱤᱫᱤᱧᱟ, ᱥᱟᱶᱛᱟ ᱢᱟᱹᱡᱷᱤ᱾ ᱥᱟᱶᱛᱟ ᱢᱟᱹᱡᱷᱤ ᱜᱮᱢ ᱛᱟᱦᱮᱸ ᱠᱟᱱᱟ᱾ ᱦᱳᱭ, ᱦᱳᱭ᱾ ᱟᱫᱚ ᱵᱟᱵᱫᱚᱢ ᱥᱟᱶᱛᱟ ᱠᱷᱚᱱ᱾ ᱦᱳᱭ᱾ ᱪᱮᱫ ᱨᱮ ᱥᱟᱶᱛᱟ ᱢᱟᱹᱡᱷᱤ ᱨᱮ ᱟᱢᱨᱮᱱ ᱦᱚᱯᱚᱱ ᱪᱮᱫ ᱠᱚ ᱚᱥᱩᱵᱤᱫᱷᱟ? ᱥᱟᱶᱛᱟ ᱨᱮ ᱪᱮᱫ ᱪᱮᱫ ᱵᱟᱹᱲᱤᱡ ᱮᱱᱛᱮ ᱟᱢ ᱫᱚ ᱛᱮᱦᱮᱧ ᱥᱮᱸᱜᱮᱞ ᱢᱟᱹᱡᱷᱤᱢ ᱵᱮᱱᱟᱣ ᱮᱱᱟ? ᱵᱮᱱᱟᱣ ᱯᱟᱸᱡᱟ ᱠᱮᱫᱮᱭᱟᱢ᱾ ᱦᱳᱭ, ᱚᱱᱟ ᱜᱮᱧ ᱞᱟᱹᱭᱮᱫ ᱛᱟᱵᱚᱱᱟ᱾ ᱟᱫᱚ ᱤᱧ ᱫᱚ ᱚᱱᱮ ᱫᱷᱚᱨᱚᱢ ᱨᱮᱭᱟᱜ ᱛᱮᱛᱟᱝ, ᱨᱟᱡᱽ ᱵᱷᱟᱥᱟ ᱨᱮᱭᱟᱜ ᱛᱮᱛᱟᱝ, ᱚᱱᱟ ᱨᱟᱹᱥᱠᱟᱹ ᱛᱮᱜᱮᱧ ᱫᱚᱱ ᱢᱮᱥᱟ ᱟᱠᱟᱱᱟ᱾ ᱡᱮ ᱱᱚᱣᱟ ᱢᱤᱫᱴᱟᱝ ᱢᱟᱹᱱᱢᱤᱭᱟᱜ ᱱᱤᱦᱟᱹᱛᱤ ᱫᱚᱨᱠᱟᱨ ᱜᱮ᱾ ᱚᱱᱟ ᱫᱚ ᱡᱚᱛᱚ ᱦᱚᱲ ᱜᱮ ᱫᱚᱨᱠᱟᱨ᱾ ᱦᱳᱭ, ᱚᱱᱟ ᱜᱚᱨᱚᱡᱽ ᱟᱨ ᱫᱩᱞᱟᱹᱲ ᱛᱮᱜᱮ ᱤᱧ ᱫᱚᱧ ᱢᱮᱥᱟ ᱟᱠᱟᱱᱟ᱾ ᱟᱪᱪᱷᱟ, ᱟᱹᱛᱩ ᱴᱚᱞᱟ ᱨᱮ ᱫᱩᱲᱩᱵ ᱫᱚᱢ ᱫᱚᱦᱚ ᱞᱮᱫᱼᱟ ᱥᱮ ᱵᱟᱝᱟ? ᱤᱧ ᱫᱚ ᱥᱩᱨ ᱥᱩᱨ ᱟᱹᱰᱤ ᱞᱚᱜᱚᱱ᱾ ᱟᱹᱛᱩ ᱴᱚᱞᱟ ᱱᱚᱣᱟ ᱤᱫᱤ ᱠᱟᱛᱮ ᱤᱧ ᱫᱚ ᱛᱟᱵᱚᱱ ᱛᱮᱦᱮᱧ ᱥᱟᱞᱠᱷᱟᱱ ᱢᱩᱨᱢᱩ ᱦᱚᱦᱚᱭᱮᱭᱟ, ᱚᱱᱟ ᱦᱚᱨ ᱰᱟᱦᱟᱨ ᱛᱤᱧ ᱪᱟᱞᱟᱜᱼᱟ᱾ ᱟᱹᱛᱩ ᱨᱤᱱ ᱦᱚᱯᱚᱱ ᱠᱚᱫᱚ ᱱᱚᱣᱟ ᱠᱟᱛᱷᱟ ᱠᱚᱫᱚᱢ ᱞᱟᱹᱭᱟᱫ ᱠᱚᱣᱟ ᱥᱮ ᱵᱟᱝ? ᱥᱚᱫᱚᱨᱟᱫ ᱠᱚᱣᱟᱢ ᱥᱮ ᱵᱟᱝ? ᱦᱳᱭ, ᱟᱫᱚ ᱚᱱᱟ ᱫᱚ ᱵᱟᱝᱟ, ᱵᱟᱹᱧ ᱥᱚᱫᱚᱨ ᱟᱠᱟᱫ ᱠᱚᱣᱟ᱾ ᱡᱮ ᱞᱟᱹᱭ ᱟᱠᱟᱫ ᱠᱚᱣᱟᱹᱧ, ᱟᱨ ᱚᱱᱠᱟᱛᱮ ᱟᱹᱭᱩᱨ ᱦᱚᱸᱧ ᱟᱹᱭᱩᱨ ᱟᱠᱟᱫ ᱠᱚᱜᱮᱭᱟ, ᱤᱫᱤ ᱟᱠᱟᱫ ᱠᱚᱣᱟᱹᱧ ᱨᱚᱰ ᱡᱟᱢ ᱠᱚ, ᱨᱮᱞ ᱮᱥᱮᱫ ᱠᱚ, ᱡᱚᱛᱚᱣᱟᱜ ᱜᱮ᱾ ᱟᱫᱚ ᱡᱮᱦᱮᱛᱩ ᱤᱧᱤᱧ ᱧᱮᱞᱮᱜᱼᱟ, ᱥᱚᱨᱠᱟᱨ ᱦᱚᱸ ᱱᱚᱣᱟ ᱵᱤᱨᱳᱫᱷ ᱛᱮ ᱱᱚᱣᱟ ᱢᱳᱣᱞᱤᱠ ᱚᱫᱷᱤᱠᱟᱨ ᱢᱮᱱᱟᱜᱼᱟ, ᱟᱨ ᱱᱩᱠᱩ ᱵᱟᱭ ᱢᱟᱱᱟᱭᱮᱫ ᱠᱚᱣᱟ, ᱥᱟᱹᱨᱤᱜᱮ ᱱᱩᱠᱩ ᱟᱵᱚ ᱡᱚᱛᱚ, ᱦᱟᱯᱮ, ᱦᱟᱯᱮ, ᱟᱹᱞᱤᱧ ᱞᱟᱹᱭ ᱦᱚᱪᱚ, ᱞᱟᱹᱭ ᱯᱩᱨᱟᱹᱣ ᱦᱚᱪᱚᱧ ᱵᱮᱱ, ᱩᱱᱟᱹᱜ ᱡᱷᱟᱹᱞ ᱫᱚ ᱵᱟᱝ, ᱩᱱᱟᱹᱜ ᱡᱷᱟᱹᱞ ᱫᱚ ᱵᱟᱝ᱾ ᱱᱚᱣᱟ ᱟᱵᱚ ᱵᱟᱝᱟ, ᱱᱚᱰᱮ ᱫᱚ ᱵᱟᱝᱟ, ᱱᱚᱰᱮ ᱟᱢ ᱡᱚᱠᱷᱚᱱ ᱤᱧ ᱫᱚ ᱛᱟᱵᱚᱱ ᱛᱮᱦᱮᱧ ᱫᱚ ᱱᱚᱣᱟ ᱥᱟᱶᱛᱟ ᱢᱟᱹᱡᱷᱤ ᱠᱷᱚᱱ ᱤᱧ ᱚᱪᱚᱜ ᱠᱟᱱᱟ, ᱤᱧ ᱫᱚ ᱥᱟᱞᱠᱷᱟᱱ ᱢᱟᱹᱡᱷᱤ ᱛᱤᱧ ᱪᱟᱞᱟᱜ ᱠᱟᱱᱟ, ᱱᱚᱣᱟ ᱢᱟᱡᱷᱟᱛᱮ ᱟᱹᱛᱩ ᱴᱚᱞᱟ ᱦᱚᱲᱮᱢ ᱞᱟᱹᱭᱟᱫ ᱠᱚᱣᱟ ᱥᱮ ᱵᱟᱝ? ᱵᱟᱲᱟᱭ ᱦᱚᱪᱚ ᱞᱮᱫ ᱠᱚᱣᱟᱧ ᱥᱮ ᱵᱟᱝ? ᱦᱳᱭ, ᱚᱱᱟ ᱜᱮ᱾ ᱵᱟᱝᱟ, ᱚᱱᱟ ᱫᱚ ᱵᱟᱹᱧ ᱵᱟᱲᱟᱭ ᱦᱚᱪᱚ ᱞᱮᱫ ᱠᱚᱣᱟ᱾ ᱵᱟᱢ ᱵᱟᱲᱟᱭ ᱦᱚᱪᱚ ᱞᱮᱫ ᱠᱚᱣᱟ᱾ ᱴᱷᱤᱠ ᱜᱮᱭᱟ, ᱦᱚᱸ᱾ ᱟᱫᱚ ᱚᱱᱮ ᱚᱱᱟ ᱜᱮ ᱛᱟᱞᱟᱝ, ᱟᱢ ᱪᱮᱫ ᱮᱢ ᱟᱹᱲᱤᱥᱮᱱᱟ? ᱪᱮᱫ ᱮᱢ ᱟᱹᱲᱤᱥᱮᱱ ᱛᱮ ᱟᱢ ᱱᱚᱣᱟ ᱥᱟᱶᱛᱟ ᱵᱟᱹᱜᱤ ᱠᱟᱛᱮᱢ ᱪᱟᱞᱟᱜᱼᱟ? ᱟᱫᱚ ᱚᱱᱮ ᱜᱮᱧ ᱞᱟᱹᱭᱮᱜᱼᱟ, ᱫᱷᱚᱨᱚᱢ ᱨᱮᱭᱟᱜ ᱛᱮᱛᱟᱝ ᱟᱨ ᱨᱟᱡᱽᱵᱷᱟᱥᱟ ᱨᱮᱭᱟᱜ ᱛᱮᱛᱟᱝ, ᱱᱚᱜᱼᱚ ᱱᱟ ᱨᱟᱹᱥᱠᱟᱹ ᱛᱮᱜᱮᱧ ᱫᱚᱱ ᱢᱮᱥᱟ ᱟᱠᱟᱱᱟ᱾ ᱟᱪᱪᱷᱟ᱾ ᱟᱪᱪᱷᱟ, ᱚᱱᱟ ᱢᱟ ᱴᱷᱤᱠ ᱜᱮᱭᱟ᱾ ᱟᱹᱰᱤ ᱠᱚᱲᱟᱭ ᱡᱚᱵᱟᱵᱮᱜᱼᱟ ᱥᱮ? ᱟᱪᱪᱷᱟ, ᱴᱷᱤᱠ ᱜᱮᱭᱟ, ᱚᱱᱟ ᱛᱚ ᱵᱷᱟᱜᱮ ᱜᱮ᱾ ᱟᱪᱪᱷᱟ, ᱴᱷᱤᱠ ᱜᱮᱭᱟ᱾ ᱟᱪᱪᱷᱟ, ᱛᱮᱦᱮᱧ ᱫᱚ ᱡᱚᱵᱟᱵ ᱫᱚ ᱡᱚᱵᱟᱵ ᱜᱮᱭᱟ᱾ ᱟᱫᱚ ᱛᱮᱦᱮᱧ ᱱᱚᱣᱟ ᱦᱩᱱᱟᱹᱝ ᱠᱟᱛᱷᱟᱧ ᱢᱮᱱᱮᱫᱼᱟ ᱤᱧ ᱫᱚ, ᱛᱮᱦᱮᱧ ᱟᱵᱚ ᱫᱷᱚᱨᱚᱢ ᱨᱮᱭᱟᱜ ᱦᱚᱸ ᱚᱱᱟ ᱨᱮᱸᱜᱮᱡ ᱢᱟ ᱡᱚᱛᱚ ᱦᱚᱲ ᱜᱮ ᱛᱟᱵᱚᱱ᱾ ᱥᱟᱞᱠᱷᱟᱱ ᱦᱚᱸᱭ ᱴᱷᱤᱠ ᱜᱮᱭᱟ, ᱴᱷᱤᱠ ᱫᱚ᱾ ᱡᱚᱛᱚ ᱦᱚᱲ ᱜᱮ ᱥᱟᱞᱠᱷᱟᱱ ᱦᱚᱸ ᱱᱚᱝᱠᱟ ᱜᱮ ᱵᱩᱡᱷᱟᱹᱣ ᱵᱚᱱᱟ ᱦᱩᱱᱟᱹᱝ᱾ ᱛᱮᱦᱮᱧ ᱱᱚᱜᱼᱚ ᱱᱚᱝᱠᱟ ᱵᱚᱱ ᱢᱤᱴᱤᱝ ᱠᱟᱛᱮ ᱯᱚᱧᱪᱟᱭᱮᱛ ᱠᱮ ᱯᱚᱧᱪᱟᱭᱮᱛ ᱦᱩᱱᱟᱹᱝ ᱦᱚᱦᱚᱭᱟ, ᱢᱮᱱᱠᱷᱟᱱ ᱟᱡ ᱚᱱᱠᱟᱭ ᱢᱮᱱ ᱥᱟᱞᱠᱷᱟᱱ ᱵᱚᱱ ᱠᱩᱫᱟᱹᱣ ᱠᱟᱭ ᱜᱮᱭᱟ᱾ ᱪᱮᱫᱟᱜ? ᱚᱱᱟ ᱢᱤᱫᱴᱟᱝ ᱫᱷᱚᱨᱚᱢ ᱡᱩᱫᱤ ᱵᱮᱱᱟᱣ ᱫᱟᱲᱮ ᱚᱱᱛᱮ ᱫᱚ ᱤᱱᱟᱹᱜ ᱞᱟᱜᱟᱭ ᱵᱤᱱ᱾ ᱦᱳᱭ᱾ ᱟᱹᱰᱤ ᱡᱷᱟᱹᱞᱟ ᱚᱱᱛᱮ ᱫᱚ᱾ ᱦᱳᱭ᱾ ᱟᱫᱚ ᱚᱱᱮ ᱚᱱᱟ ᱠᱟᱛᱷᱟ ᱜᱮ ᱟᱢ ᱛᱮᱦᱮᱧᱟᱜ᱾ ᱟᱪᱪᱷᱟ, ᱟᱸᱡᱚᱢ ᱵᱤᱱ᱾ ᱟᱪᱪᱷᱟ, ᱟᱸᱡᱚᱢ, ᱟᱢ ᱛᱷᱤᱨ ᱞᱮ᱾ ᱟᱪᱪᱷᱟ, ᱟᱢ ᱡᱩᱫᱤ ᱛᱮᱦᱮᱧ ᱵᱟᱢ ᱞᱟᱹᱭ ᱟᱠᱟᱫ ᱠᱚᱣᱟ, ᱴᱷᱤᱠ ᱜᱮᱭᱟ᱾ ᱛᱮᱦᱮᱧ ᱟᱯᱮ ᱟᱹᱛᱩ ᱨᱤᱱ ᱟᱹᱛᱩ ᱢᱚᱬᱮ ᱠᱚᱠᱚ ᱞᱟᱹᱭᱮᱜᱼᱟ, ᱟᱞᱮ ᱫᱚ ᱛᱮᱦᱮᱧ ᱫᱚᱞᱮ ᱵᱟᱨ ᱵᱷᱟᱜᱽ ᱟᱠᱟᱱᱟ᱾ ᱮᱱᱠᱷᱟᱱ ᱵᱟᱨ ᱵᱷᱟᱜᱽ ᱵᱚᱱ ᱢᱤᱫ ᱵᱷᱟᱜᱽ ᱞᱮᱫ, ᱛᱚ ᱪᱮᱫ ᱞᱮᱠᱟ ᱨᱮᱯᱮ ᱵᱟᱨ ᱵᱷᱟᱜᱽ ᱮᱱᱟ? ᱟᱫᱚ ᱡᱟᱦᱟᱸ ᱵᱚᱱ ᱵᱟᱨ ᱵᱷᱟᱜᱽ ᱞᱮᱜᱼᱟ, ᱵᱟᱝ, ᱵᱟᱨ ᱵᱷᱟᱜᱽ ᱠᱷᱚᱱ ᱫᱚ ᱢᱤᱫ ᱵᱷᱟᱜᱽ ᱞᱮᱜᱼᱟ ᱢᱤᱫ ᱵᱷᱟᱜᱽ ᱠᱮᱜᱼᱟ ᱵᱚᱱ᱾ ᱤᱱᱟᱹ ᱯᱚᱨᱮ ᱢᱤᱫᱴᱟᱝ ᱠᱟᱹᱢᱤ ᱫᱚ